ᱯᱷᱮᱢᱟᱥᱚᱜ ᱠᱟᱱᱟ ᱠᱤᱱ, ᱚᱱᱟ ᱨᱮᱱᱟᱜ ᱡᱚᱞᱚᱱ ᱛᱮ ᱫᱟᱞ ᱠᱮᱫ ᱠᱤᱱᱟ ᱠᱚ ᱯᱚᱵᱚᱱ ᱚᱧᱡᱚᱞᱤ᱾ ᱢᱮᱛᱟ ᱠᱤᱱ ᱠᱟᱱᱟ ᱠᱚ, "ᱦᱤᱨᱳ ᱦᱤᱨᱳᱭᱤᱱ ᱠᱟᱱ ᱛᱮᱵᱮᱱ ᱵᱟᱧᱪᱟᱣ ᱱᱟᱵᱮᱱ, ᱟᱨ ᱵᱟᱝᱠᱷᱟᱱ ᱞᱮ ᱫᱟᱞ ᱜᱚᱡ ᱠᱮᱵᱮᱱᱟ᱾" ᱟᱨ ᱜᱟᱛᱮ ᱠᱚ, ᱯᱚᱵᱚᱱ ᱱᱚᱣᱟ ᱦᱚᱸᱭ ᱞᱟᱹᱭᱮᱫ ᱠᱟᱱ ᱛᱟᱦᱮᱱᱟᱭ, ᱵᱟᱝᱢᱟ ᱦᱟᱱᱟ ᱱᱚᱣᱟ ᱥᱳᱥᱟᱞ ᱢᱤᱰᱤᱭᱟ ᱵᱟᱨᱮ ᱛᱮᱦᱚᱸ ᱦᱟᱱᱟ ᱱᱚᱣᱟ ᱠᱚ ᱮᱜᱮᱨ ᱠᱤᱫᱤᱧᱟ, ᱪᱮᱫ ᱦᱚᱸ ᱵᱟᱢ ᱪᱤᱠᱟ ᱫᱟᱲᱮᱭᱟᱜᱼᱟ, ᱱᱚᱣᱟ ᱫᱚ ᱪᱮᱫ ᱦᱚᱸ ᱵᱟᱝ ᱦᱩᱭᱩᱜᱼᱟ᱾ ᱮ ᱵᱚᱭᱦᱟ, ᱪᱮᱫ ᱦᱚᱸ ᱵᱟᱭ ᱪᱤᱠᱟ ᱫᱟᱲᱮᱭᱟᱜᱼᱟ, ᱠᱚᱢ ᱥᱮ ᱠᱚᱢ ᱟᱭᱟᱜ ᱞᱟᱡ ᱛᱚ ᱟᱹᱥᱩᱞᱮᱫ ᱠᱟᱱᱟᱭ, ᱥᱮ ᱟᱢᱮᱢ ᱮᱢᱟᱭ ᱠᱟᱱᱟ ᱡᱚᱢ ᱩᱱᱤ? ᱛᱚᱵᱮ ᱜᱟᱛᱮ ᱠᱚ, ᱱᱩᱠᱤᱱᱟᱜ ᱱᱚᱰᱮ ᱛᱚᱠ ᱥᱟᱯᱷᱟᱨ ᱨᱮᱱᱟᱜ ᱟᱹᱰᱤ ᱜᱮ ᱫᱩᱠ ᱵᱷᱟᱹᱨᱤ ᱠᱟᱹᱦᱱᱤ ᱢᱮᱱᱟᱜᱼᱟ᱾ ᱪᱤᱠᱟ ᱠᱟᱛᱮ ᱱᱚᱰᱮ ᱠᱤᱱ ᱥᱮᱴᱮᱨ ᱠᱟᱱᱟ, 0 ᱠᱷᱚᱱᱟᱜ 7.5 ᱞᱟᱠᱷ ᱦᱟᱹᱵᱤᱡ ᱥᱟᱵᱥᱠᱨᱟᱭᱵᱟᱨ ᱨᱮ ᱱᱚᱣᱟ ᱥᱮᱴᱮᱨ ᱞᱟᱹᱜᱤᱫ ᱛᱮ, ᱚᱱᱟ ᱠᱟᱹᱦᱱᱤ ᱯᱮ ᱟᱸᱡᱚᱢᱟ ᱥᱮ, ᱟᱯᱮᱭᱟᱜ ᱦᱚᱸ ᱢᱮᱫ ᱠᱷᱚᱱᱟᱜ ᱢᱮᱫ ᱫᱟᱜ ᱡᱚᱨᱚ ᱩᱛᱟᱹᱨᱚᱜ ᱛᱟᱯᱮᱭᱟ᱾ ᱛᱚ ᱫᱮᱞᱟ, ᱚᱱᱟ ᱠᱟᱹᱦᱱᱤ ᱜᱤᱧ ᱞᱟᱹᱭ ᱟᱯᱮ ᱛᱟᱵᱚᱱᱟ᱾ ᱥᱟᱱᱟᱢ ᱜᱟᱛᱮ ᱠᱚ ᱡᱚᱦᱟᱨ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱹᱰᱤ ᱜᱮ ᱫᱩᱠ ᱵᱷᱟᱹᱨᱤ ᱠᱷᱚᱵᱚᱨᱤᱧ ᱟᱹᱜᱩ ᱟᱠᱟᱫ ᱛᱟᱵᱚᱱᱟ ᱠᱤ ᱵᱟᱨᱭᱟ ᱵᱟᱲᱟᱭ ᱜᱮᱭᱟᱵᱚᱱ ᱡᱟᱦᱟᱸᱭ ᱨᱤᱞᱥ ᱠᱤᱱ ᱵᱮᱱᱟᱣ ᱛᱟᱦᱮᱱᱟ ᱯᱚᱵᱚᱱ ᱚᱧᱡᱚᱞᱤ, ᱡᱟᱦᱟᱸ ᱪᱮᱱᱮᱞ ᱧᱩᱛᱩᱢ ᱠᱟᱱ ᱛᱟᱹᱠᱤᱱᱟ ᱯᱚᱵᱚᱱ ᱚᱧᱡᱚᱞᱤ, ᱩᱱᱠᱤᱱ ᱠᱚ ᱫᱟᱞ ᱟᱠᱟᱫ ᱠᱤᱱᱟ᱾ ᱢᱤᱫᱴᱮᱱ ᱯᱷᱩᱴᱵᱚᱞ ᱴᱟᱺᱰᱤ ᱨᱮ ᱰᱟᱱᱥ ᱞᱟᱹᱜᱤᱫ ᱠᱚ ᱦᱚᱦᱚᱣᱟᱫ ᱠᱤᱱ ᱛᱟᱦᱮᱱᱟ, ᱟᱨ ᱚᱸᱰᱮ ᱜᱮ ᱦᱤᱡᱩᱜ ᱚᱠᱛᱚ ᱩᱱᱠᱤᱱ ᱚᱱᱟ ᱰᱟᱦᱟᱨ ᱨᱮ ᱩᱱᱠᱤᱱ ᱥᱟᱶᱛᱮ ᱟᱹᱰᱤ ᱱᱟᱦᱟᱪᱟᱨ ᱦᱩᱭ ᱠᱟᱱᱟ᱾ ᱩᱱᱤ ᱚᱧᱡᱚᱞᱤ ᱵᱟᱨᱮᱛᱮ ᱟᱹᱰᱤ ᱵᱮᱵᱟᱹᱲᱤᱡ ᱢᱤᱫᱴᱮᱱ ᱠᱚᱲᱟᱭ ᱢᱮᱱᱮᱫ ᱠᱟᱱ ᱛᱟᱦᱮᱱᱟ, ᱟᱨ ᱚᱱᱟ ᱨᱮᱱᱟᱜ ᱜᱮᱠᱤᱱ ᱵᱤᱨᱳᱫᱷ ᱠᱮᱫᱟ, ᱛᱚ ᱚᱱᱟ ᱨᱮᱱᱟᱜ ᱩᱱᱠᱤᱱ ᱜᱮ ᱩᱞᱴᱟᱹ ᱠᱚ ᱫᱟᱞ ᱠᱮᱫ ᱠᱤᱱᱟ᱾ ᱛᱚ ᱜᱟᱛᱮ ᱠᱚ, ᱠᱷᱚᱵᱚᱨ ᱫᱚ ᱱᱚᱣᱟ ᱠᱟᱱᱟ ᱠᱤ 18 ᱛᱟᱹᱨᱤᱠᱷ ᱟᱹᱭᱩᱵ 10 ᱵᱟᱡᱮ ᱧᱤᱫᱟᱹ ᱯᱚᱵᱚᱱ ᱤᱧᱮ ᱠᱚᱞ ᱟᱹᱫᱤᱧᱟᱭ, ᱢᱮᱱᱠᱷᱟᱱ ᱤᱧ ᱵᱟᱹᱧ ᱨᱤᱥᱤᱵᱷ ᱫᱟᱲᱮᱭᱟᱜ ᱛᱟᱭᱟ᱾ ᱛᱚ ᱫᱚᱥᱟᱨ ᱦᱤᱞᱳᱜ ᱥᱮᱛᱟᱜ ᱤᱧ ᱠᱚᱞ ᱨᱤᱴᱟᱨᱱ ᱟᱫᱮᱭᱟ, ᱩᱱ ᱜᱷᱟᱹᱲᱤᱡ ᱞᱟᱹᱭᱮᱫ ᱠᱟᱱᱟᱭ, "ᱫᱟᱫᱟ, ᱟᱹᱞᱤᱧ ᱥᱟᱶᱛᱮ ᱟᱹᱰᱤ ᱵᱮᱵᱟᱹᱲᱤᱡ ᱦᱩᱭ ᱠᱟᱱᱟ, ᱵᱟᱝᱢᱟ ᱢᱤᱫᱴᱮᱱ ᱯᱷᱩᱴᱵᱚᱞ ᱴᱟᱺᱰᱤ ᱨᱮ ᱟᱞᱮ ᱠᱚ ᱦᱚᱦᱚᱣᱟᱫ ᱞᱮ ᱛᱟᱦᱮᱱᱟ ᱰᱟᱱᱥ ᱞᱟᱹᱜᱤᱫ, ᱢᱮᱱᱠᱷᱟᱱ ᱰᱟᱱᱥ ᱫᱚ ᱵᱟᱝ ᱦᱩᱭ ᱞᱮᱱᱟ᱾ ᱛᱚ ᱚᱱᱟ ᱜᱮᱠᱚ ᱚᱸᱰᱮ ᱠᱷᱚᱱ ᱞᱮ ᱟᱹᱭᱩᱵ ᱨᱩᱣᱟᱹᱲᱚᱜ ᱠᱟᱱ ᱛᱟᱦᱮᱱᱟᱞᱮ, ᱩᱱ ᱚᱠᱛᱚ ᱚᱧᱡᱚᱞᱤ ᱵᱟᱨᱮᱛᱮ ᱡᱟᱦᱟᱸ ᱢᱤᱫᱴᱮᱱ ᱠᱚᱲᱟ ᱜᱤᱫᱽᱨᱟᱹ ᱟᱹᱰᱤ ᱵᱮᱵᱟᱹᱲᱤᱡ ᱮ ᱠᱚᱢᱮᱱᱴ ᱮᱫ ᱠᱟᱱ ᱛᱟᱦᱮᱱᱟ, ᱦᱟᱱᱟ ᱱᱚᱣᱟᱭ ᱢᱮᱱᱮᱫ ᱛᱟᱦᱮᱱᱟᱭ ᱠᱤ ᱚᱧᱡᱚᱞᱤ ᱥᱟᱶᱛᱮ ᱥᱟᱹᱜᱟᱹᱭ, ᱵᱟᱹᱲᱤᱡ ᱥᱟᱹᱜᱟᱹᱭ, ᱱᱚᱝᱠᱟᱭ ᱢᱮᱱᱮᱫ ᱛᱟᱦᱮᱱᱟ᱾ ᱛᱚ ᱱᱚᱣᱟ ᱯᱚᱵᱚᱱ ᱵᱟᱭ ᱥᱟᱦᱟᱣ ᱫᱟᱲᱮᱭᱟᱫᱟ᱾ ᱛᱚ ᱩᱱᱤ ᱠᱚᱲᱟ ᱜᱤᱫᱽᱨᱟᱹ ᱚᱱᱟ ᱞᱟᱹᱜᱤᱫ ᱛᱮ ᱩᱱᱤ ᱢᱮᱛᱟ ᱫᱮᱭᱟ ᱠᱤ, 'ᱱᱚᱝᱠᱟ ᱫᱚ ᱪᱮᱫᱟᱜ ᱮᱢ ᱢᱮᱱᱟ ᱵᱚᱭᱦᱟ? ᱱᱚᱣᱟ ᱟᱢ ᱱᱚᱣᱟ ᱡᱟᱭᱜᱟ ᱨᱮ ᱡᱩᱫᱤ ᱟᱢᱨᱮᱱ ᱢᱤᱥᱨᱟ ᱜᱮ ᱛᱟᱦᱮᱸ ᱠᱚᱜᱼᱟᱭ, ᱛᱚ ᱪᱮᱫ ᱱᱚᱝᱠᱟ ᱜᱮᱢ ᱢᱮᱱ ᱠᱟᱜ ᱠᱮᱭᱟ?' ᱛᱚ ᱩᱱᱤ ᱠᱚᱲᱟ ᱜᱤᱫᱽᱨᱟᱹ ᱟᱹᱰᱤ ᱵᱟᱹᱲᱤᱡ ᱮ ᱵᱩᱡᱷᱟᱹᱣ ᱠᱮᱫᱟ᱾ ᱛᱚ ᱩᱱᱤ ᱟᱡ ᱨᱮᱱ ᱦᱟᱱᱟ ᱱᱚᱣᱟ ᱢᱚᱛᱞᱚᱵ ᱢᱮᱱ ᱡᱚᱝ ᱱᱟᱠᱤᱱ᱾ ᱛᱚ ᱩᱥᱠᱮ ᱵᱟᱫ ᱩᱱᱤ ᱠᱚᱲᱟ ᱜᱤᱫᱽᱨᱟᱹ ᱯᱷᱳᱱ ᱠᱟᱛᱮ ᱟᱡ ᱨᱮᱱ ᱜᱟᱛᱮ ᱠᱚᱲᱟ ᱦᱚᱦᱚᱣᱟᱫ ᱠᱚᱣᱟ, ᱯᱷᱤᱨ ᱞᱟᱦᱟ ᱥᱮᱫ ᱨᱮ ᱯᱚᱵᱚᱱ ᱛᱟᱠᱚ ᱠᱚ ᱮᱥᱮᱫ ᱠᱮᱫ ᱠᱚᱣᱟ᱾ ᱯᱚᱵᱚᱱ ᱥᱟᱶᱛᱮ ᱟᱨ ᱢᱤᱫᱴᱮᱱ ᱠᱚᱲᱟ ᱜᱤᱫᱽᱨᱟᱹᱭ ᱛᱟᱦᱮᱸ ᱠᱟᱱᱟ, ᱵᱟᱹᱠᱤ ᱩᱱᱠᱩ ᱨᱮᱱ ᱡᱟᱦᱟᱸ ᱛᱤᱱᱟᱹᱜ ᱜᱮ ᱰᱟᱱᱥᱟᱨ ᱠᱩᱲᱤ ᱜᱤᱫᱽᱨᱟᱹ ᱠᱚ ᱛᱟᱦᱮᱸ ᱠᱟᱱᱟ, ᱩᱱᱠᱩ ᱠᱚ ᱪᱟᱞᱟᱜ ᱠᱟᱱ ᱛᱟᱦᱮᱱᱟ, ᱚᱸᱰᱮ ᱠᱚ ᱮᱥᱮᱫ ᱠᱮᱫ ᱠᱚᱣᱟ ᱟᱹᱰᱤ ᱜᱟᱱ ᱠᱚᱲᱟ ᱛᱮ᱾ ᱟᱨ ᱩᱱ ᱚᱠᱛᱚ ᱩᱱᱤ ᱠᱚᱲᱟ ᱞᱟᱦᱟ ᱡᱟᱦᱟᱸ ᱫᱚ ᱥᱩᱨᱩ ᱨᱮ ᱵᱮᱵᱟᱹᱲᱤᱡ ᱮ ᱠᱚᱢᱮᱱᱴ ᱮᱫ ᱠᱟᱱ ᱛᱟᱦᱮᱱᱟ ᱚᱧᱡᱚᱞᱤ ᱵᱟᱨᱮᱛᱮ, ᱩᱱᱤ ᱠᱚᱲᱟ ᱜᱤᱫᱽᱨᱟᱹ ᱯᱚᱵᱚᱱᱮ ᱯᱷᱮᱰ ᱦᱚᱪᱚᱭᱮᱱᱟᱭ, ᱫᱟᱞ ᱦᱚᱪᱚᱭᱮᱱᱟ, ᱟᱨ ᱩᱱᱠᱤᱱ ᱠᱤᱱ ᱛᱟᱣᱟᱜ ᱮᱱᱟ ᱯᱩᱨᱟᱹ ᱚᱱᱟ ᱠᱩᱴᱩᱥ ᱜᱟᱡᱟᱲ ᱠᱚ ᱛᱟᱦᱮᱸ ᱠᱟᱱᱟ, ᱚᱱᱟ ᱠᱚᱨᱮ ᱠᱤᱱ ᱯᱩᱨᱟᱹ ᱠᱤᱱ ᱛᱟᱣᱟᱜ ᱵᱟᱲᱟᱭᱮᱱᱟ᱾ ᱛᱟᱠᱷᱮ ᱩᱱᱤ ᱠᱚᱲᱟ ᱡᱟᱦᱟᱸ ᱟᱡ ᱥᱟᱶᱛᱮ ᱠᱚᱲᱟ ᱜᱤᱫᱽᱨᱟᱹ ᱥᱚᱸᱜᱮ ᱛᱟᱦᱮᱸ ᱠᱟᱱᱟ, ᱛᱚ ᱩᱱᱤ ᱠᱚᱢᱤᱴᱤ ᱠᱚᱲᱟ ᱦᱚᱦᱚᱭ ᱪᱟᱞᱟᱣ ᱮᱱᱟ, ᱛᱚ ᱠᱚᱢᱤᱴᱤ ᱠᱚᱲᱟ ᱠᱚ ᱦᱮᱡ ᱮᱱᱟ ᱟᱨ ᱩᱱᱤ ᱠᱚ ᱪᱷᱟᱰᱟᱣᱮ ᱠᱟᱱᱟ, ᱢᱮᱱᱠᱷᱟᱱ ᱵᱟᱭ ᱪᱷᱟᱰᱟᱣ ᱞᱟᱹᱜᱤᱫᱚᱜ ᱠᱟᱱᱟ᱾ ᱩᱱᱤ ᱠᱚᱲᱟ ᱜᱤᱫᱽᱨᱟᱹ ᱯᱟᱣᱟᱱᱮ ᱞᱟᱛᱟᱨ ᱦᱚᱪᱚ ᱠᱟᱱᱟᱭ, ᱞᱤᱢᱵᱟᱹᱜ ᱠᱟᱫᱮᱭᱟ ᱩᱱᱤ, ᱟᱨ ᱚᱱᱠᱟ ᱠᱟᱛᱮ ᱩᱱᱠᱩ ᱠᱚ ᱪᱷᱟᱰᱟ ᱠᱮᱫᱮᱭᱟ ᱟᱨ ᱠᱚᱢᱤᱴᱤ ᱠᱚᱲᱟ ᱟᱠᱚ ᱤᱫᱤ ᱠᱮᱫᱮᱭᱟ ᱠᱚ ᱦᱟᱱᱛᱮ᱾ ᱩᱥᱠᱮ ᱵᱟᱫ ᱡᱚᱠᱷᱚᱱ ᱯᱟᱣᱟᱱ ᱚᱧᱡᱚᱞᱤ ᱛᱟᱹᱠᱤᱱ ᱱᱩᱠᱩ ᱠᱚ ᱦᱚᱦᱚᱣᱟᱫ ᱠᱚᱣᱟ ᱡᱚᱛᱚ, ᱩᱱᱠᱩ ᱰᱟᱱᱥ ᱜᱨᱩᱯ, ᱟᱨ ᱦᱚᱦᱚ ᱠᱟᱛᱮ ᱠᱚ ᱢᱮᱛᱟᱜ ᱠᱚᱣᱟ, "ᱫᱮᱞᱟ ᱚᱸᱰᱮ ᱞᱮ ᱵᱤᱪᱟᱹᱨ ᱠᱟᱛᱟ ᱯᱮᱭᱟ", ᱢᱮᱱᱠᱷᱟᱱ ᱚᱸᱰᱮ ᱩᱱᱤ ᱠᱚᱲᱟ ᱜᱤᱫᱽᱨᱟᱹ ᱫᱚᱠᱚ ᱟᱲᱟᱜ ᱠᱮᱫᱮᱭᱟ, ᱵᱷᱤᱛᱨᱤ ᱥᱮᱫ ᱠᱚ ᱤᱫᱤ ᱠᱮᱫᱮᱭᱟ ᱟᱨ ᱩᱱᱤ ᱵᱤᱪᱟᱹᱨ ᱫᱚ ᱵᱟᱝ ᱦᱩᱭ ᱞᱮᱱᱟ᱾ ᱱᱩᱠᱩ ᱠᱚ ᱢᱮᱛᱟᱜ ᱠᱚᱣᱟ, "ᱪᱟᱞᱟᱜ ᱯᱮ ᱫᱩ, ᱪᱟᱵᱟᱭᱮᱱᱟ ᱱᱚᱣᱟ ᱠᱟᱛᱷᱟ ᱫᱚ, ᱱᱚᱸᱰᱮ ᱜᱮ ᱢᱩᱪᱟᱹᱫ ᱠᱟᱯᱮ", ᱚᱱᱮ ᱚᱱᱠᱟ ᱠᱚ ᱢᱮᱛᱟᱜ ᱠᱚᱣᱟ᱾ ᱛᱚ ᱟᱹᱠᱷᱤᱨ ᱩᱱᱠᱤᱱ ᱥᱟᱶᱛᱮ ᱱᱚᱝᱠᱟ ᱱᱟᱦᱟᱪᱟᱨ ᱪᱮᱫᱟᱜ ᱦᱩᱭᱩᱜ ᱠᱟᱱᱟ? ᱪᱮᱫ ᱫᱩᱥᱢᱟᱱᱤ ᱢᱮᱱᱟᱜᱼᱟ ᱩᱱᱠᱤᱱ ᱥᱟᱶᱛᱮ ᱦᱚᱲᱟᱜ? ᱛᱚ ᱜᱟᱛᱮ ᱠᱚ, ᱤᱧᱟᱹᱜ ᱵᱩᱡᱽ ᱨᱮᱫᱚ ᱱᱚᱣᱟ ᱠᱟᱱᱟ ᱠᱤ ᱩᱱᱠᱤᱱ ᱡᱟᱦᱟᱸ ᱛᱤᱱᱟᱹᱜ ᱠᱤᱱ ᱯᱚᱯᱩᱞᱟᱨᱚᱜ ᱠᱟᱱᱟ, ᱧᱮᱞᱮᱫ ᱜᱮᱭᱟ ᱵᱚᱱ ᱠᱤ ᱟᱹᱰᱤ ᱠᱚᱢ ᱥᱚᱢᱚᱭ ᱨᱮ 0 ᱠᱷᱚᱱᱟᱜ 7 ᱞᱟᱠᱷ, 7.5 ᱞᱟᱠᱷ ᱥᱟᱵᱥᱠᱨᱟᱭᱵᱟᱨ ᱠᱤᱱ ᱧᱟᱢ ᱠᱮᱫ ᱠᱚᱣᱟ ᱤᱭᱩᱴᱩᱵᱽ ᱨᱮ᱾ ᱥᱟᱶᱛᱮ ᱢᱤᱫᱴᱮᱱ ᱥᱟᱱᱛᱷᱟᱞᱤ ᱪᱮᱱᱮᱞ ᱢᱮᱱᱟᱜ ᱛᱟᱹᱠᱤᱱᱟ, ᱚᱱᱟ ᱨᱮᱦᱚᱸ 30,000 ᱜᱟᱱ ᱥᱟᱵᱥᱠᱨᱟᱭᱵᱟᱨ ᱢᱮᱱᱟᱜ ᱛᱟᱹᱠᱤᱱᱟ᱾ ᱛᱚ ᱱᱚᱣᱟ ᱠᱚᱜᱮ ᱦᱚᱲ ᱠᱚ ᱡᱟᱹᱞᱟᱱᱚᱜ ᱠᱟᱱᱟ ᱟᱨ ᱩᱱᱠᱤᱱ ᱥᱟᱶᱛᱮ ᱟᱹᱰᱤ ᱵᱮᱵᱟᱹᱲᱤᱡ ᱠᱚ ᱵᱮᱵᱚᱦᱟᱨᱮᱫ ᱠᱟᱱᱟ᱾ ᱛᱚ ᱜᱟᱛᱮ ᱠᱚ, ᱱᱚᱣᱟ ᱫᱚ ᱚᱱᱟ ᱤᱭᱟᱹ ᱛᱮᱜᱮᱧ ᱢᱮᱱᱮᱫ ᱠᱟᱱᱟ, ᱪᱮᱫᱟᱜ ᱥᱮ ᱱᱚᱣᱟ ᱠᱷᱚᱱ ᱢᱟᱲᱟᱝ ᱦᱚᱸ ᱯᱚᱣᱚᱱ ᱤᱧ ᱯᱷᱳᱱ ᱠᱟᱛᱮ ᱞᱟᱹᱭ ᱵᱟᱲᱟ ᱟᱠᱟᱫᱤᱧᱟᱹ ᱠᱤ ᱵᱟᱝᱢᱟ ᱦᱟᱱᱟ ᱱᱚᱣᱟ ᱠᱚ ᱠᱚᱢᱮᱱᱴ ᱛᱟᱦᱮᱱᱟ ᱢᱤᱫ ᱵᱟᱨ ᱦᱚᱲ, ᱦᱟᱱᱟ ᱱᱚᱣᱟ ᱠᱤ ᱪᱮᱫᱟᱜ ᱱᱚᱝᱠᱟ ᱵᱷᱤᱰᱤᱭᱳ ᱵᱮᱱ ᱵᱮᱱᱟᱣ ᱮᱫᱟ, ᱦᱟᱱᱠᱟ ᱵᱷᱤᱰᱤᱭᱳ ᱵᱮᱱ ᱵᱮᱱᱟᱣᱟ᱾ ᱛᱚᱵᱮ ᱜᱟᱛᱮ ᱠᱚ, ᱱᱩᱠᱤᱱᱟᱜ ᱱᱚᱸᱰᱮ ᱛᱟᱠ ᱥᱟᱯᱷᱟᱨ ᱨᱮᱱᱟᱜ ᱟᱹᱰᱤ ᱜᱮ ᱫᱩᱠ ᱵᱷᱟᱹᱨᱤ ᱠᱟᱹᱦᱱᱤ ᱢᱮᱱᱟᱜᱼᱟ᱾ ᱪᱤᱠᱟ ᱠᱟᱛᱮ ᱱᱚᱸᱰᱮ ᱠᱤᱱ ᱥᱮᱴᱮᱨ ᱟᱠᱟᱱᱟ, ᱚᱱᱟ ᱫᱚ ᱤᱧᱤᱧ ᱵᱟᱲᱟᱭ ᱛᱟᱹᱠᱤᱱᱟ ᱠᱤ 0 ᱠᱷᱚᱱᱟᱜ 7.5 ᱞᱟᱠᱷ ᱦᱟᱹᱵᱤᱡ ᱥᱟᱵᱥᱠᱨᱟᱭᱵᱟᱨ ᱨᱮ ᱱᱚᱣᱟ ᱥᱮᱴᱮᱨ ᱞᱟᱹᱜᱤᱫ ᱛᱮ ᱚᱱᱟ ᱠᱟᱹᱦᱱᱤ ᱯᱮ ᱟᱸᱡᱚᱢᱟ ᱥᱮ, ᱟᱯᱮᱭᱟᱜ ᱦᱚᱸ ᱢᱮᱫ ᱠᱷᱚᱱᱟᱜ ᱢᱮᱫ ᱫᱟᱜ ᱡᱚᱨᱚ ᱩᱛᱟᱹᱨᱚᱜ ᱛᱟᱯᱮᱭᱟ᱾ ᱛᱚ ᱫᱮᱞᱟ ᱚᱱᱟ ᱠᱟᱹᱦᱱᱤ ᱜᱤᱧ ᱞᱟᱹᱭ ᱟᱯᱮ ᱛᱟᱵᱚᱱᱟ᱾ ᱛᱚᱵᱮ ᱜᱟᱛᱮ ᱠᱚ, ᱯᱚᱣᱚᱱ ᱚᱧᱡᱚᱞᱤ, ᱯᱚᱣᱚᱱᱟᱜ ᱧᱩᱛᱩᱢ ᱫᱚ ᱠᱟᱱᱟ, ᱡᱟᱦᱟᱸ ᱠᱚᱲᱟ ᱜᱤᱫᱽᱨᱟᱹ, ᱩᱱᱤ ᱫᱚ ᱯᱚᱣᱚᱱ ᱴᱩᱰᱩ ᱧᱩᱛᱩᱢ ᱠᱟᱱ ᱛᱟᱭᱟ, ᱟᱨ ᱚᱧᱡᱚᱞᱤ ᱫᱚ ᱩᱱᱤ ᱨᱮᱱ ᱡᱟᱦᱟᱸᱭ ᱚᱲᱟᱜ ᱦᱚᱲ ᱠᱟᱱᱟᱭ, ᱩᱱᱤᱭᱟᱜ ᱧᱩᱛᱩᱢ ᱠᱟᱱᱟ᱾ ᱛᱚ ᱩᱱᱠᱤᱱ ᱫᱚ ᱱᱟᱣᱟᱰᱤ ᱟᱛᱳ ᱨᱮᱱ ᱠᱟᱱᱟ ᱠᱤᱱ, ᱡᱟᱢᱛᱟᱲᱟ ᱡᱮᱞᱟ ᱨᱮᱱ ᱱᱟᱣᱟᱰᱤ ᱟᱛᱳ ᱨᱮᱱ᱾ ᱛᱚ ᱜᱟᱛᱮ ᱠᱚ, ᱛᱤᱦᱤᱧ ᱠᱷᱚᱱᱟᱜ ᱢᱤᱫ ᱵᱚᱪᱷᱚᱨ ᱢᱟᱲᱟᱝ ᱤᱧ ᱟᱨ ᱥᱟᱱᱛᱷᱟᱞᱤ ᱟᱲᱟᱝ, ᱡᱟᱦᱟᱸᱭ ᱫᱚ ᱵᱤᱨᱮᱱᱫᱚᱨ ᱫᱟ, ᱥᱟᱱᱛᱷᱟᱞᱤ ᱟᱲᱟᱝ ᱤᱭᱩᱴᱩᱵᱽ ᱪᱮᱱᱮᱞ ᱨᱮ ᱚᱱᱟᱨ, ᱩᱱᱤᱭᱟᱜ ᱚᱲᱟᱜ ᱨᱤᱧ ᱪᱟᱞᱟᱣ ᱞᱮᱱᱟ ᱢᱤᱫ ᱵᱚᱪᱷᱚᱨ ᱢᱟᱲᱟᱝ᱾ ᱟᱨᱤᱧ ᱪᱟᱞᱟᱣ ᱞᱮᱱᱟ, ᱛᱚ ᱩᱱᱤᱭᱟᱜ ᱡᱟᱦᱟᱸ ᱠᱩᱨᱩᱢᱩᱴᱩ ᱞᱤᱧ ᱧᱮᱞ ᱞᱮᱫ ᱛᱟᱭᱟ, ᱵᱟᱝᱢᱟ ᱢᱤᱫᱴᱮᱱ ᱩᱱᱤ ᱯᱚᱣᱚᱱᱤᱧ ᱞᱟᱹᱭ ᱯᱮᱭᱟ ᱠᱤ ᱩᱱᱤ ᱫᱚ ᱦᱮᱱᱰᱤᱠᱮᱯ ᱜᱮᱭᱟ, ᱢᱚᱛᱞᱚᱵ ᱵᱤᱠᱞᱟᱝ ᱜᱮᱭᱟ᱾ ᱢᱤᱫᱴᱮᱱ ᱠᱟᱴᱟ ᱨᱮ ᱩᱱᱤ ᱦᱩᱰᱤᱧ ᱠᱷᱚᱱᱟᱜ ᱜᱮ ᱛᱷᱚᱲᱟ ᱵᱮᱥ ᱵᱟᱹᱱᱩᱜ ᱛᱟᱭᱟ, ᱛᱚ ᱩᱱᱤ ᱵᱤᱠᱞᱟᱝ ᱜᱮᱭᱟᱭ᱾ ᱛᱚ ᱮᱱ ᱨᱮᱦᱚᱸ ᱩᱱᱤᱭᱟᱜ ᱰᱟᱱᱥ ᱨᱮᱱᱟᱜ ᱠᱩᱨᱩᱢᱩᱴᱩ ᱢᱮᱱᱟᱜᱼᱟ ᱥᱮ, ᱰᱟᱱᱥ ᱨᱮᱱᱟᱜ ᱟᱹᱰᱤ ᱵᱮᱥ ᱮ ᱰᱟᱱᱥ ᱛᱟᱦᱮᱱᱟᱭ᱾ ᱟᱹᱰᱤᱜᱟᱱ ᱚᱨᱠᱮᱥᱴᱨᱟ ᱥᱮ ᱟᱹᱰᱤᱜᱟᱱ ᱯᱷᱩᱴᱵᱚᱞ ᱴᱟᱺᱰᱤ ᱠᱚᱨᱮ ᱥᱮ ᱟᱹᱰᱤᱜᱟᱱ ᱠᱞᱟᱵᱽ, ᱟᱹᱰᱤ ᱵᱮᱥ ᱵᱮᱥ ᱡᱟᱭᱜᱟ ᱠᱚᱨᱮ ᱦᱚᱸᱭ ᱰᱟᱱᱥ ᱠᱟᱫᱟ ᱟᱨ ᱟᱹᱰᱤᱜᱟᱱ ᱢᱮᱰᱮᱞ ᱠᱚᱦᱚᱸᱭ ᱧᱟᱢ ᱠᱟᱫᱟ᱾ ᱛᱚ ᱚᱱᱟ ᱨᱮᱱᱟᱜ ᱤᱱᱴᱟᱨᱵᱷᱤᱭᱩ ᱜᱮ ᱦᱟᱛᱟᱣ ᱞᱟᱹᱜᱤᱫ ᱤᱧ ᱪᱟᱞᱟᱣ ᱞᱮᱱᱟ ᱩᱱᱤ ᱴᱷᱮᱱ, ᱱᱟᱣᱟᱰᱤ ᱟᱛᱳ ᱛᱮ᱾ ᱱᱟᱣᱟᱰᱤ ᱟᱹᱛᱩ ᱨᱮᱱ ᱢᱤᱫᱴᱮᱱ ᱜᱚᱢᱠᱮ᱾ ᱛᱚ ᱩᱱᱤ ᱦᱮᱱᱰᱤᱠᱮᱯᱰ ᱜᱮᱭᱟᱭ, ᱛᱟᱲᱟᱢ ᱩᱱᱟᱹᱜ ᱵᱮᱥᱛᱮ ᱵᱟᱭ ᱫᱟᱲᱮᱭᱟᱜᱼᱟ, ᱢᱮᱱᱠᱷᱟᱱ ᱮᱱᱛᱮ ᱨᱮᱦᱚᱸ ᱯᱟᱞᱮ ᱱᱚᱝᱠᱟ ᱰᱟᱱᱥ ᱫᱚ ᱯᱟᱞᱮ ᱟᱵᱚ ᱥᱟᱱᱛᱟᱞᱤ ᱯᱷᱤᱞᱢ ᱤᱱᱰᱟᱥᱴᱨᱤ ᱨᱮᱱ᱾ ᱛᱚ ᱚᱱᱟ ᱠᱷᱚᱡ ᱡᱟᱦᱟᱸ ᱢᱮᱰᱮᱞ ᱠᱚᱢ ᱧᱟᱢ ᱟᱠᱟᱫᱼᱟ, ᱛᱚ ᱚᱠᱟ ᱠᱚᱨᱮᱢ ᱧᱟᱢ ᱟᱠᱟᱫᱼᱟ ᱚᱱᱟ? ᱢᱤᱫᱴᱮᱱ ᱡᱚᱢᱢᱩ ᱠᱟᱥᱢᱤᱨ, ᱴᱷᱤᱠ ᱜᱮᱭᱟ, ᱚᱸᱰᱮ ᱫᱚ ᱱᱮᱥᱱᱮᱞ ᱫᱷᱟᱹᱵᱤᱡ ᱪᱟᱞᱟᱣ ᱞᱮᱱᱟᱹᱧ, ᱟᱨ ᱥᱴᱮᱴ ᱫᱷᱟᱹᱵᱤᱡ ᱫᱚ ᱫᱷᱟᱱᱵᱟᱫᱽ ᱨᱮ ᱦᱩᱭ ᱞᱮᱱᱟ᱾ ᱟᱨ ᱛᱚ ᱚᱸᱰᱮ ᱤᱱᱴᱟᱨᱵᱷᱤᱭᱩ ᱞᱤᱧ ᱦᱟᱛᱟᱣ ᱠᱮᱫ ᱛᱟᱭᱟ, ᱩᱥᱠᱮ ᱵᱟᱫ ᱩᱱᱤ ᱵᱟᱨᱮ ᱛᱮᱞᱤᱧ ᱵᱟᱲᱟᱭ ᱠᱮᱫᱟ, ᱵᱟᱝᱢᱟ ᱩᱱᱤ ᱟᱭᱟᱜ ᱫᱩᱠ ᱠᱷᱚᱵᱚᱨᱮ ᱞᱟᱹᱭ ᱠᱮᱜᱼᱟᱭ ᱠᱤ ᱩᱱᱤ ᱠᱤᱪᱷᱩ ᱫᱤᱱ ᱞᱟᱦᱟ ᱜᱮ ᱟᱧᱡᱚᱞᱤ ᱠᱟᱱᱟ, ᱩᱱᱤ ᱥᱟᱶᱛᱮ ᱩᱱᱠᱤᱱ ᱟᱹᱠᱤᱱ ᱛᱮ ᱠᱩᱥᱤ ᱨᱟᱹᱡᱤ ᱛᱮᱠᱤᱱ ᱵᱟᱯᱞᱟ ᱞᱮᱱᱟ, ᱟᱨ ᱚᱱᱟ ᱚᱲᱟᱜ ᱦᱚᱲ ᱵᱟᱝᱠᱚ ᱢᱚᱡᱽ ᱟᱹᱠᱤᱱ ᱠᱟᱱᱛᱮ ᱩᱱᱠᱤᱱ ᱡᱩᱫᱟᱹ ᱨᱮᱠᱤᱱ ᱡᱚᱢᱮᱫ ᱛᱟᱦᱮᱱᱟ᱾ ᱛᱚ ᱩᱱᱠᱤᱱᱟᱜ ᱚᱱᱟ ᱠᱚᱱᱰᱤᱥᱚᱱ ᱤᱧ ᱧᱮᱞ ᱞᱮᱫᱟ, ᱩᱱᱠᱤᱱ ᱴᱷᱮᱱ ᱵᱟᱝ ᱫᱚ ᱡᱚᱢ ᱧᱩ ᱞᱟᱹᱜᱤᱫ ᱯᱚᱭᱥᱟ ᱴᱟᱠᱟ ᱛᱟᱦᱮᱸ ᱠᱟᱱᱟ, ᱵᱟᱝ ᱫᱚ ᱪᱟᱣᱞᱮ ᱦᱟᱛᱟᱣ ᱞᱟᱹᱜᱤᱫ, ᱟᱹᱰᱤ ᱠᱚᱥᱴᱚ ᱡᱤᱵᱚᱱ ᱛᱟᱦᱮᱸ ᱠᱟᱱ ᱛᱟᱹᱠᱤᱱᱟ ᱛᱮᱦᱮᱧ ᱠᱷᱚᱱᱟᱜ ᱢᱤᱫ ᱵᱚᱪᱷᱚᱨ ᱢᱟᱲᱟᱝ᱾ ᱟᱨ ᱟᱹᱞᱤᱧ ᱞᱤᱧ ᱡᱚᱠᱷᱚᱱ ᱞᱤᱧ ᱪᱟᱞᱟᱣᱱᱟ, ᱛᱚ ᱞᱤᱧ ᱧᱮᱞᱮᱫ ᱠᱟᱱᱟ ᱢᱤᱫᱴᱮᱱ ᱞᱚᱴᱟ ᱠᱤᱱ ᱩᱰᱩᱠ ᱠᱮᱫᱟ ᱫᱟᱜ ᱟᱛᱟᱝ ᱞᱟᱹᱜᱤᱫ, ᱚᱱᱟ ᱦᱚᱸ ᱱᱟᱣᱟ ᱜᱮ᱾ ᱯᱚᱵᱚᱱᱮ ᱞᱟᱹᱭᱟᱫ ᱞᱤᱧᱟᱹ, ᱵᱟᱝᱢᱟ ᱱᱚᱣᱟ ᱞᱚᱴᱟ ᱫᱚ ᱟᱹᱞᱤᱧ ᱰᱟᱱᱥ ᱠᱟᱛᱮ ᱞᱤᱧ ᱦᱚᱞᱟ ᱢᱟᱦᱫᱮᱨ ᱜᱮᱞᱤᱧ ᱦᱟᱛᱟᱣ ᱠᱟᱫᱟ, ᱛᱚ ᱛᱮᱦᱮᱧ ᱜᱮ ᱱᱟᱣᱟ ᱞᱤᱧ ᱩᱰᱩᱠᱮᱫ ᱠᱟᱱᱟ᱾ ᱟᱨ ᱥᱟᱶᱛᱮ ᱚᱱᱟ ᱞᱟᱹᱭᱦᱟᱹ ᱡᱟᱦᱟᱸᱴᱟᱜ ᱨᱮ ᱩᱛᱩ ᱠᱤᱱ ᱤᱥᱤᱱ ᱞᱟᱹᱜᱤᱫ, ᱚᱱᱟ ᱦᱚᱸ ᱱᱟᱣᱟ ᱜᱮ, ᱚᱱᱟᱨᱮ ᱚᱱᱟ ᱥᱴᱤᱠᱟᱨ ᱠᱚ ᱞᱟᱴᱷᱟᱣ ᱟᱠᱟᱫ ᱛᱟᱦᱮᱱᱟ, ᱚᱱᱟ ᱦᱚᱸ ᱵᱟᱝ ᱚᱪᱚᱜ ᱠᱟᱱ ᱛᱟᱦᱮᱱᱟ᱾ ᱟᱨ ᱯᱚᱵᱚᱱᱮ ᱞᱟᱹᱭ ᱠᱮᱜᱼᱟᱭ ᱠᱤ ᱟᱹᱞᱤᱧ ᱞᱤᱧ ᱥᱮᱴᱮᱨᱮᱱ ᱛᱮ ᱦᱟᱹᱠᱩᱭ ᱦᱟᱛᱟᱣ ᱟᱠᱟᱫ ᱠᱚ ᱛᱟᱦᱮᱱᱟ 50 ᱴᱟᱠᱟ ᱨᱮᱱ, ᱟᱨ ᱢᱮᱱᱫᱟᱭ ᱱᱤᱱᱟᱹᱜ ᱜᱮ ᱟᱹᱞᱤᱧ ᱴᱷᱮᱱ ᱤᱱᱟᱹᱜ ᱴᱟᱠᱟ ᱜᱟᱱ ᱜᱮ ᱛᱟᱦᱮᱸ ᱠᱟᱱᱟ ᱱᱤᱛ ᱫᱚ, 50 ᱴᱟᱠᱟ ᱨᱮᱱ ᱦᱟᱹᱠᱩ ᱞᱤᱧ ᱦᱟᱛᱟᱣ ᱟᱠᱟᱫ ᱠᱚᱣᱟ, ᱟᱨ ᱚᱱᱟᱜᱮ ᱟᱹᱞᱤᱧ ᱠᱤᱱ ᱡᱚᱢ ᱧᱩ ᱦᱚᱪᱚ ᱠᱮᱫ ᱞᱤᱧᱟᱹ᱾ ᱟᱨ ᱥᱟᱶᱛᱮ ᱩᱱᱠᱤᱱᱟᱜ ᱚᱲᱟᱜ ᱨᱮᱱᱟᱜ ᱠᱚᱱᱰᱤᱥᱚᱱ ᱠᱚ ᱧᱮᱞ ᱠᱟᱛᱮ ᱟᱹᱞᱤᱧ ᱟᱹᱰᱤ ᱜᱮ ᱫᱟᱭᱟ ᱞᱤᱧ ᱵᱩᱡᱷᱟᱹᱣ ᱠᱮᱫᱟ, ᱤᱧ ᱟᱨ ᱵᱤᱨᱮᱱᱫᱨᱚ ᱫᱟ᱾ ᱤᱱᱴᱟᱨᱵᱷᱤᱭᱩ ᱢᱟᱞᱤᱧ ᱦᱟᱛᱟᱣ ᱠᱮᱫ ᱜᱮ, ᱚᱱᱟ ᱛᱟᱭᱚᱢ ᱟᱹᱰᱤ ᱜᱮ ᱫᱟᱭᱟ ᱞᱤᱧ ᱵᱩᱡᱷᱟᱹᱣ ᱠᱮᱫᱟ, ᱵᱟᱝᱢᱟ ᱤᱱᱟᱹᱜ ᱟᱹᱰᱤ ᱱᱟᱡᱩᱠ ᱠᱚᱱᱰᱤᱥᱚᱱ ᱵᱚᱱ ᱢᱮᱱ ᱫᱟᱲᱮᱭᱟᱜᱼᱟ, ᱟᱹᱰᱤ ᱱᱟᱪᱟᱨ ᱠᱚᱱᱰᱤᱥᱚᱱ ᱛᱮ ᱩᱱᱠᱤᱱ ᱠᱤᱱ ᱜᱩᱡᱽᱨᱟᱹᱜ ᱠᱟᱱ ᱛᱟᱦᱮᱱᱟ᱾ ᱛᱚ ᱟᱹᱞᱤᱧ ᱩᱱᱤᱭᱟᱜ ᱰᱟᱱᱥ ᱢᱟᱞᱤᱧ ᱧᱮᱞ ᱠᱟᱫ ᱛᱟᱦᱮᱱ ᱜᱮ, ᱛᱚ ᱟᱹᱞᱤᱧ ᱩᱱᱠᱤᱱ ᱞᱤᱧ ᱢᱳᱴᱤᱵᱷᱮᱴ ᱠᱮᱫ ᱠᱤᱱᱟ, ᱵᱟᱝᱢᱟ ᱚᱱᱟ ᱨᱮᱜᱮ ᱩᱱᱤ ᱯᱚᱵᱚᱱᱮ ᱢᱮᱛᱟᱫ ᱞᱤᱧᱟᱹ ᱠᱤ ᱫᱟᱫᱟ ᱢᱤᱫᱴᱮᱱ ᱪᱮᱱᱮᱞ ᱢᱮᱱᱟᱜ ᱛᱤᱧᱟᱹ, ᱥᱴᱟᱨ ᱯᱚᱵᱚᱱ ᱨᱟᱡᱽ ᱚᱯᱷᱤᱥᱤᱭᱟᱞ, ᱞᱟᱦᱟ ᱢᱟᱲᱟᱝ ᱢᱤᱫᱴᱮᱱ ᱪᱮᱱᱮᱞ ᱛᱟᱦᱮᱸ ᱠᱟᱱ ᱛᱟᱭᱟ ᱥᱴᱟᱨ ᱯᱚᱵᱚᱱ ᱨᱟᱡᱽ᱾ ᱛᱚ ᱢᱮᱱᱫᱟᱭ, ᱫᱟᱫᱟ ᱱᱚᱣᱟ ᱡᱩᱛ ᱠᱟᱹᱛᱤᱧ ᱵᱮᱱ ᱥᱮ, ᱤᱧᱟᱹᱜ ᱪᱮᱱᱮᱞ ᱵᱟᱝ ᱢᱚᱱᱮᱴᱟᱭᱤᱡᱽ, ᱢᱚᱛᱞᱚᱵ ᱢᱚᱱᱮᱴᱟᱭᱤᱡᱽ ᱰᱤᱥᱮᱵᱚᱞ ᱮᱱ ᱛᱤᱧᱟᱹ᱾ ᱛᱚ ᱩᱱᱤᱧ ᱧᱮᱞ ᱵᱟᱲᱟ ᱠᱮᱫ ᱛᱟᱭᱟ, ᱛᱚ ᱚᱱᱟ ᱪᱮᱱᱮᱞ ᱨᱮ ᱛᱷᱚᱲᱟ ᱮᱴᱠᱮᱴᱚᱬᱮ ᱛᱟᱦᱮᱸ ᱠᱟᱱ ᱛᱤᱧ ᱢᱮᱛᱟᱭ ᱠᱟᱱᱟ, ᱱᱚᱣᱟ ᱫᱚ ᱟᱪᱪᱷᱟ ᱵᱟᱹᱜᱤᱭᱟᱢ, ᱱᱚᱣᱟ ᱫᱚ ᱟᱜᱟᱨ ᱡᱩᱛᱩᱜ ᱨᱮᱱᱟᱜ ᱛᱟᱦᱮᱱᱟ ᱛᱚ ᱢᱟᱲᱟᱝ ᱥᱮᱫ ᱡᱩᱛᱩᱜ ᱜᱮᱭᱟ ᱦᱟᱸᱜ᱾ ᱢᱮᱱᱠᱷᱟᱱ ᱟᱹᱞᱤᱧ ᱞᱤᱧ ᱢᱳᱴᱤᱵᱷᱮᱴ ᱠᱮᱫᱮᱭᱟ ᱠᱤ ᱟᱵᱮᱱ ᱤᱱᱟᱹᱜ ᱵᱮᱥ ᱰᱟᱱᱥ ᱵᱮᱱ ᱵᱟᱲᱟᱭᱟ, ᱥᱮ ᱩᱱᱠᱤᱱᱟᱜ ᱰᱟᱱᱥ ᱞᱤᱧ ᱧᱮᱞ ᱵᱟᱲᱟ ᱟᱠᱟᱫ ᱛᱟᱦᱮᱱᱟ, ᱛᱚ ᱩᱱᱤ ᱢᱮᱱᱫᱟ, ᱤᱱᱟᱹᱜ ᱵᱮᱥ ᱟᱵᱮᱱ ᱰᱟᱱᱥ ᱵᱮᱱ ᱵᱟᱲᱟᱭᱟ, ᱛᱚ ᱟᱵᱮᱱ ᱢᱤᱫᱴᱮᱱ ᱱᱟᱣᱟ ᱪᱮᱱᱮᱞ ᱵᱮᱱᱟᱣ ᱵᱮᱱ᱾ ᱱᱟᱣᱟ ᱪᱮᱱᱮᱞ ᱵᱮᱱᱟᱣ ᱵᱮᱱ ᱟᱨ ᱰᱟᱱᱥᱟᱨ ᱥᱚᱱᱟᱛᱚᱱ ᱛᱟᱹᱠᱤᱱᱟᱜ ᱢᱤᱫᱴᱮᱱ ᱩᱫᱟᱦᱚᱨᱚᱱ ᱤᱧ ᱮᱢᱟᱜ ᱠᱤᱱᱟ, ᱩᱱᱠᱤᱱᱟᱜ ᱵᱷᱤᱰᱤᱭᱳ ᱧᱮᱞ ᱵᱮᱱ ᱟᱨ ᱩᱱᱠᱤᱱᱟᱜ ᱵᱷᱤᱰᱤᱭᱳ ᱧᱮᱞ ᱵᱮᱱ ᱪᱮᱫ ᱞᱮᱠᱟ ᱩᱱᱠᱤᱱ ᱵᱚᱭᱦᱟ ᱠᱚᱲᱟ ᱵᱚᱭᱦᱟ ᱠᱩᱲᱤ ᱰᱟᱱᱥ ᱠᱟᱛᱮ ᱩᱱᱠᱤᱱ ᱠᱤᱱ ᱯᱚᱯᱩᱞᱟᱨ ᱮᱱᱟ, ᱚᱱᱠᱟ ᱜᱮ ᱟᱵᱮᱱ ᱦᱚᱸ ᱰᱟᱱᱥ ᱵᱮᱱ ᱟᱨ ᱰᱟᱱᱥ ᱠᱟᱛᱮ ᱧᱮᱞ ᱟᱵᱮᱱ ᱦᱟᱸᱜ ᱢᱟᱲᱟᱝ ᱥᱮᱫ ᱡᱩᱫᱤ ᱛᱤᱦᱤᱧ ᱠᱷᱚᱱᱟᱜ ᱠᱚᱱᱴᱤᱱᱤᱭᱩ ᱵᱮᱱ ᱰᱟᱱᱥᱮᱫ ᱠᱟᱱᱟ ᱥᱮ, ᱛᱚ ᱟᱜᱽᱞᱟ 3 ᱢᱟᱹᱦᱱᱟᱹ ᱛᱮᱜᱮ ᱟᱵᱮᱱ ᱴᱷᱮᱱ ᱯᱚᱭᱥᱟ ᱦᱤᱡᱩᱜᱼᱟ ᱤᱭᱩᱴᱩᱵᱽ ᱦᱚᱛᱮᱡ ᱛᱮ᱾ ᱚᱱᱠᱟᱱᱤᱧ ᱢᱮᱛᱟᱜ ᱠᱤᱱᱟ᱾ ᱟᱨ ᱚᱱᱠᱟ ᱠᱟᱛᱮ ᱞᱤᱧ ᱱᱚᱣᱟ ᱟᱭᱰᱤᱭᱟ ᱦᱚᱸᱞᱤᱧ ᱮᱢᱟᱜ ᱠᱤᱱᱟ ᱠᱤ ᱟᱵᱮᱱ ᱪᱮᱱᱮᱞ ᱧᱩᱛᱩᱢ ᱫᱚᱦᱚᱭ ᱵᱮᱱ ᱯᱚᱵᱚᱱ ᱚᱧᱡᱚᱞᱤ᱾ ᱟᱨ ᱚᱱᱠᱟ ᱠᱟᱛᱮ ᱞᱤᱧ ᱢᱳᱴᱤᱵᱷᱮᱴ ᱠᱮᱫ ᱠᱤᱱᱟ᱾ ᱟᱨ ᱞᱤᱧ ᱢᱮᱛᱟᱜ ᱠᱤᱱᱟ ᱱᱚᱣᱟ ᱠᱤ ᱟᱵᱮᱱ ᱫᱚ ᱨᱮᱸᱜᱮᱡ ᱛᱮᱛᱟᱝ ᱰᱟᱱᱥ ᱵᱮᱱ, ᱨᱮᱸᱜᱮᱡ ᱛᱮᱛᱟᱝ ᱵᱷᱤᱰᱤᱭᱳ ᱫᱚ ᱵᱮᱱᱟᱣ ᱵᱮᱱ, ᱦᱟᱨ ᱫᱤᱱ ᱨᱤᱞᱥ ᱵᱮᱱᱟᱣ ᱵᱮᱱ, ᱦᱟᱨ ᱫᱤᱱ ᱥᱚᱨᱴ ᱵᱷᱤᱰᱤᱭᱳ ᱵᱮᱱᱟᱣ ᱵᱮᱱ, ᱪᱟᱦᱮ ᱫᱟᱜ ᱢᱟᱹᱰᱤ ᱫᱟᱠᱟ ᱡᱚᱢ ᱠᱟᱛᱮ ᱵᱮᱱᱟᱣ ᱵᱮᱱ, ᱨᱮᱸᱜᱮᱡ ᱠᱟᱛᱮ ᱵᱮᱱᱟᱣ ᱵᱮᱱ, ᱢᱮᱱᱠᱷᱟᱱ ᱵᱮᱱᱟᱣ ᱵᱮᱱ ᱨᱮᱜᱩᱞᱟᱨ᱾ ᱥᱟᱶᱛᱮ ᱢᱟᱲᱟᱝ ᱥᱮᱫ ᱡᱟᱦᱟᱱᱟᱜ ᱜᱮ ᱮᱴᱠᱮᱴᱚᱬᱮ ᱦᱩᱭᱩᱜᱼᱟ, ᱱᱚᱣᱟ ᱢᱚᱱᱮᱴᱟᱭᱤᱡᱽ ᱪᱮᱫ ᱞᱮᱠᱟ ᱦᱩᱭᱩᱜᱼᱟ, ᱚᱱᱟ ᱠᱚ ᱡᱚᱛᱚ ᱟᱹᱞᱤᱧ ᱞᱤᱧ ᱞᱟᱹᱭ ᱟᱯᱮᱭᱟ᱾ ᱟᱨ ᱚᱱᱠᱟ ᱠᱟᱛᱮ ᱟᱹᱞᱤᱧ ᱚᱸᱰᱮ ᱠᱷᱚᱱ ᱞᱤᱧ ᱦᱮᱡ ᱮᱱᱟ᱾ ᱵᱟᱝᱢᱟ ᱱᱚᱣᱟ ᱦᱚᱸᱞᱤᱧ ᱢᱮᱛᱟᱜ ᱠᱤᱱᱟ, ᱩᱱᱤ ᱚᱧᱡᱚᱞᱤ ᱞᱤᱧ ᱢᱮᱛᱟ ᱫᱮᱭᱟ ᱠᱤ ᱦᱩᱭ ᱫᱟᱲᱮᱭᱟᱜᱼᱟ ᱟᱵᱮᱱ ᱟᱯᱱᱟᱨ ᱠᱷᱩᱥᱤ ᱛᱮᱵᱮᱱ ᱵᱟᱯᱞᱟ ᱟᱠᱟᱱᱟ, ᱵᱟᱝᱠᱚ ᱥᱟᱯᱳᱨᱴ ᱟᱵᱮᱱ ᱠᱟᱱᱟ ᱚᱲᱟᱜ ᱨᱮᱱ ᱦᱚᱲ, ᱛᱚ ᱠᱳᱭ ᱫᱤᱠᱠᱟᱛ ᱵᱟᱹᱱᱩᱜᱼᱟ, ᱟᱹᱞᱤᱧ ᱢᱮᱱᱟᱜ ᱞᱤᱧᱟ ᱥᱮ, ᱟᱹᱞᱤᱧ ᱢᱮᱱᱟᱜ ᱞᱤᱧᱟ, ᱟᱹᱞᱤᱧ ᱜᱮ ᱫᱟᱫᱟ ᱢᱟᱱᱟᱣ ᱞᱤᱧ ᱢᱮ, ᱟᱹᱞᱤᱧ ᱟᱢᱨᱮᱱ ᱫᱟᱫᱟ ᱠᱟᱱᱟᱞᱤᱧ, ᱟᱹᱞᱤᱧ ᱚᱲᱟᱜ ᱦᱚᱲ ᱢᱟᱱᱟᱣ ᱞᱤᱧ ᱢᱮ᱾ ᱡᱚᱠᱷᱚᱱ ᱟᱢ ᱚᱲᱟᱜ ᱪᱟᱞᱟᱜ ᱥᱟᱱᱟ ᱢᱮᱭᱟ, ᱛᱚ ᱟᱹᱞᱤᱧ ᱴᱷᱮᱱ ᱪᱟᱞᱟᱜ ᱢᱮ᱾ ᱮᱱ ᱨᱮᱦᱚᱸ ᱟᱵᱮᱱ ᱵᱷᱤᱰᱤᱭᱳ ᱵᱮᱱᱟᱣ ᱵᱮᱱ ᱟᱨ ᱵᱮᱱ ᱧᱮᱞᱟ ᱱᱤᱛ ᱟᱵᱮᱱ ᱥᱟᱶᱛᱮ ᱡᱟᱦᱟᱱᱟᱜ ᱜᱮ ᱦᱩᱭᱩᱜ ᱠᱟᱱᱟ, ᱦᱚᱲ ᱵᱟᱝᱠᱚ ᱠᱩᱥᱤᱭᱟᱵᱮᱱ ᱠᱟᱱᱟ ᱥᱮ ᱟᱵᱮᱱ ᱜᱟᱞᱟᱛ ᱠᱚ ᱦᱩᱫᱤᱥᱮᱫ ᱵᱮᱱᱟ, ᱛᱚ ᱥᱮ ᱡᱟᱦᱟᱸ ᱱᱤᱛᱚᱜ ᱠᱚᱱᱰᱤᱥᱚᱱ ᱢᱮᱱᱟᱜ ᱛᱟᱵᱮᱱᱟ ᱟᱹᱰᱤ ᱱᱟᱡᱩᱠ, ᱟᱹᱰᱤ ᱱᱟᱪᱟᱨ, ᱡᱚᱢ ᱞᱟᱹᱜᱤᱫ ᱯᱚᱭᱥᱟ ᱴᱟᱠᱟ ᱵᱟᱹᱱᱩᱜ ᱛᱟᱵᱮᱱᱟ, ᱡᱟᱦᱟᱸ ᱛᱤᱱᱟᱹᱜ ᱰᱟᱱᱥ ᱧᱟᱢᱚᱜ ᱠᱟᱱᱟ ᱚᱱᱟ ᱛᱮᱜᱮ ᱵᱮᱱ ᱟᱹᱥᱩᱞᱚᱜ ᱠᱟᱱᱟ, ᱛᱚ ᱚᱱᱟ ᱦᱚᱸ ᱤᱱᱟᱹᱜ ᱫᱚ ᱵᱟᱵᱮᱱ ᱧᱟᱢᱮᱫ ᱠᱟᱱᱟ, ᱥᱟᱨᱟ ᱠᱷᱚᱱ ᱫᱚ ᱨᱳᱡᱽ ᱫᱚ ᱵᱟᱵᱮᱱ ᱧᱟᱢᱮᱫ ᱠᱟᱱᱟ, ᱡᱟᱦᱟᱸ ᱛᱤᱥ ᱡᱟᱦᱟᱸ ᱛᱤᱥ ᱵᱮᱱ ᱧᱟᱢᱮᱫ ᱠᱟᱱᱟ, ᱚᱱᱟ ᱛᱮᱫᱚ ᱪᱤᱠᱟ ᱜᱩᱡᱟᱨᱟ ᱪᱟᱞᱟᱜ ᱛᱟᱵᱮᱱᱟ? ᱟᱨ ᱚᱱᱠᱟ ᱞᱮᱠᱟᱛᱮ ᱯᱩᱨᱟᱹ ᱞᱤᱧ ᱢᱳᱴᱤᱵᱷᱮᱴ ᱠᱮᱫ ᱠᱤᱱᱟ, ᱯᱩᱨᱟᱹ ᱢᱮᱱ ᱫᱟᱲᱮᱭᱟᱜᱼᱟ ᱵᱚᱱ 1 ᱠᱷᱚᱱᱟᱜ 3 ᱜᱷᱚᱱᱴᱟ ᱵᱤᱪ ᱟᱞᱮ ᱚᱱᱟ ᱯᱟᱨᱠᱚᱢ ᱨᱮ ᱫᱩᱲᱩᱵ ᱠᱟᱛᱮ, ᱩᱱᱠᱤᱱᱟᱜ ᱨᱟᱪᱟ ᱯᱟᱨᱠᱚᱢ ᱨᱮ ᱫᱩᱲᱩᱵ ᱠᱟᱛᱮ ᱟᱹᱞᱤᱧ ᱩᱱᱠᱤᱱ ᱞᱤᱧ ᱢᱳᱴᱤᱵᱷᱮᱴ ᱠᱮᱫ ᱠᱤᱱᱟ, ᱟᱵᱮᱱ ᱵᱮᱱᱟᱣ ᱵᱮᱱ, ᱨᱮᱸᱜᱮᱡ ᱛᱮᱛᱟᱝ ᱠᱟᱛᱮ ᱦᱚᱸ ᱵᱮᱱᱟᱣ ᱵᱮᱱ, ᱫᱟᱜ ᱢᱟᱹᱰᱤ ᱫᱟᱠᱟ ᱡᱚᱢ ᱠᱟᱛᱮ ᱦᱚᱸ ᱵᱷᱤᱰᱤᱭᱳ ᱵᱮᱱᱟᱣ ᱵᱮᱱ᱾ ᱟᱨ ᱚᱱᱠᱟ ᱠᱟᱛᱮ ᱟᱹᱞᱤᱧ ᱚᱸᱰᱮ ᱠᱷᱚᱱ ᱞᱤᱧ ᱦᱮᱡ ᱮᱱᱟ᱾ ᱟᱨ ᱩᱱᱠᱤᱱ ᱟᱹᱞᱤᱧ ᱞᱮᱠᱟᱜᱮ, ᱟᱹᱞᱤᱧ ᱡᱟᱦᱟᱸ ᱞᱮᱠᱟ ᱞᱤᱧ ᱞᱟᱹᱭᱟᱫ ᱠᱤᱱ ᱛᱟᱦᱮᱱᱟ, ᱚᱱᱠᱟ ᱜᱮᱠᱤᱱ ᱵᱮᱱᱟᱣ ᱤᱫᱤ ᱠᱮᱫᱟ ᱵᱷᱤᱰᱤᱭᱳ, ᱨᱮᱜᱩᱞᱟᱨ ᱠᱤᱱ ᱵᱮᱱᱟᱣ ᱤᱫᱤ ᱠᱮᱫᱟ᱾ ᱵᱤᱪ ᱵᱤᱪ ᱨᱮ ᱥᱟᱱᱛᱷᱟᱞᱤ ᱠᱤᱱ ᱟᱫᱮᱨ ᱞᱮᱫᱟ, ᱢᱮᱱᱠᱷᱟᱱ ᱤᱧ ᱢᱮᱛᱟᱜ ᱠᱤᱱᱟ, ᱟᱵᱮᱱ ᱫᱚ ᱥᱟᱱᱛᱷᱟᱞᱤ ᱛᱮᱫᱚ ᱟᱞᱚᱵᱮᱱ ᱵᱮᱱᱟᱣᱟ᱾ ᱥᱟᱱᱛᱷᱟᱞᱤ ᱦᱩᱭ ᱫᱟᱲᱮᱭᱟᱜᱼᱟ ᱢᱟᱲᱟᱝ ᱥᱮᱫ ᱦᱟᱸᱜ ᱢᱤᱫᱴᱮᱱ ᱥᱟᱱᱛᱷᱟᱞᱤ ᱵᱷᱤᱰᱤᱭᱳ ᱵᱮᱱᱟᱣ ᱵᱮᱱ, ᱥᱟᱱᱛᱷᱟᱞᱤ ᱪᱮᱱᱮᱞ ᱵᱮᱱᱟᱣ ᱵᱮᱱ ᱦᱟᱸᱜ, ᱢᱮᱱᱠᱷᱟᱱ ᱱᱤᱛ ᱫᱚ ᱦᱤᱱᱫᱤ ᱵᱮᱱᱟᱣ ᱵᱮᱱ, ᱪᱮᱫᱟᱜ ᱥᱮ ᱥᱟᱱᱛᱷᱟᱞᱤ ᱚᱰᱤᱭᱮᱱᱥ ᱫᱚ ᱟᱵᱚ ᱵᱚᱱ ᱞᱤᱢᱤᱴ ᱜᱮᱭᱟ, ᱛᱚ ᱱᱚᱣᱟ ᱨᱮᱫᱚ ᱤᱱᱟᱹᱜ ᱡᱚᱞᱫᱤ ᱜᱨᱳᱛᱷ ᱵᱟᱵᱮᱱ ᱧᱟᱢᱟ᱾ ᱢᱚᱛᱞᱚᱵ ᱢᱟᱲᱟᱝ ᱪᱮᱱᱮᱞ ᱰᱷᱮᱨ ᱞᱟᱹᱴᱩ ᱵᱟᱝ ᱞᱟᱹᱴᱩᱜ ᱛᱟᱵᱮᱱᱟ, ᱞᱤᱢᱤᱴᱚᱜᱼᱟ᱾ ᱢᱮᱱᱠᱷᱟᱱ ᱟᱵᱮᱱ ᱦᱤᱱᱫᱤ ᱵᱮᱱᱟᱣ ᱵᱮᱱ᱾ ᱛᱚ ᱚᱱᱟᱛᱮ ᱟᱹᱰᱤ ᱜᱟᱱ ᱦᱚᱲ ᱦᱚᱸᱠᱚ ᱠᱚᱢᱮᱱᱴ ᱠᱤᱱ ᱛᱟᱦᱮᱱᱟ, ᱟᱵᱮᱱ ᱫᱚ ᱥᱟᱱᱛᱷᱟᱞ ᱦᱩᱭ ᱠᱟᱛᱮ ᱦᱤᱱᱫᱤ ᱛᱮᱵᱮᱱ ᱵᱮᱱᱟᱣ ᱛᱟᱦᱮᱱᱟ᱾ ᱢᱮᱱᱠᱷᱟᱱ ᱤᱧ ᱫᱚᱧ ᱢᱮᱱᱟ, ᱤᱧᱟᱹᱜ ᱨᱟᱭ ᱛᱮᱫᱚ, ᱠᱤ ᱟᱯᱱᱟᱨ ᱴᱮᱞᱮᱱᱴ ᱫᱚ ᱟᱢ ᱡᱟᱦᱟᱸ ᱨᱮᱜᱮᱢ ᱩᱫᱩᱜ ᱫᱟᱲᱮᱭᱟᱜᱼᱟ᱾ ᱡᱟᱦᱟᱸ ᱞᱮᱝᱜᱩᱭᱮᱡᱽ ᱛᱮᱜᱮᱢ ᱩᱫᱩᱜ ᱫᱟᱲᱮᱭᱟᱜᱼᱟ᱾ ᱡᱟᱹᱨᱩᱨᱤ ᱵᱟᱝ ᱠᱟᱱᱟ ᱥᱟᱱᱛᱷᱟᱞ ᱠᱟᱱ ᱠᱷᱟᱱ ᱥᱟᱱᱛᱷᱟᱞ ᱛᱮᱜᱮ ᱩᱫᱩᱜ ᱢᱮ, ᱟᱢ ᱦᱤᱱᱫᱤ ᱛᱮᱦᱚᱸᱢ ᱩᱫᱩᱜᱟ᱾ ᱡᱮᱭᱥᱮ ᱵᱚᱱ ᱵᱟᱲᱟᱭ ᱜᱮᱭᱟ, ᱠᱤᱪᱷᱩ ᱫᱤᱱ ᱢᱟᱲᱟᱝ ᱜᱮ ᱢᱤᱫᱴᱮᱱ ᱵᱚᱞᱤᱣᱩᱰ ᱨᱮ ᱯᱷᱤᱞᱢ ᱦᱮᱡ ᱮᱱ ᱛᱟᱭᱟ, ᱟᱵᱚᱨᱮᱱ ᱥᱩᱠᱩᱢᱟᱨ ᱴᱩᱰᱩᱣᱟᱜ᱾ ᱵᱚᱞᱤᱣᱩᱰ ᱨᱮ ᱦᱤᱱᱫᱤ ᱯᱷᱤᱞᱢ ᱨᱮ ᱩᱱᱤ ᱨᱳᱞᱮ ᱧᱟᱢ ᱠᱟᱫᱟᱭ᱾ ᱩᱱᱤ ᱵᱟᱨᱮᱛᱮ ᱱᱮᱠᱥᱴ ᱵᱷᱤᱰᱤᱭᱳ ᱦᱟᱸᱜ ᱤᱧ ᱵᱮᱱᱟᱣ ᱛᱟᱵᱚᱱᱟ, ᱥᱩᱠᱩᱢᱟᱨ ᱴᱩᱰᱩ ᱵᱟᱨᱮᱛᱮ, ᱩᱱᱤ ᱪᱮᱫ ᱞᱮᱠᱟ ᱵᱚᱞᱤᱣᱩᱰ ᱨᱮ ᱠᱟᱹᱢᱤ ᱧᱟᱢ ᱠᱟᱫᱟ, ᱩᱱᱤᱭᱟᱜ ᱡᱟᱦᱟᱸ 12 ᱯᱷᱮᱞ ᱯᱷᱤᱞᱢ ᱦᱮᱡ ᱮᱱ ᱛᱟᱭᱟ᱾ ᱛᱚ ᱩᱱᱤ ᱡᱩᱫᱤ ᱥᱟᱱᱛᱷᱟᱞᱤ ᱨᱮᱜᱮ ᱛᱟᱦᱮᱸ ᱠᱚᱜᱼᱟ, ᱢᱮᱱᱠᱷᱟᱱ ᱚᱱᱟ ᱵᱚᱞᱤᱣᱩᱰ ᱫᱚ ᱪᱤᱠᱟᱹᱛᱮ ᱥᱮᱴᱮᱨ ᱫᱟᱲᱮ ᱠᱚᱜᱼᱟ? ᱛᱚ ᱚᱱᱟ ᱤᱭᱟᱹᱛᱤᱧ ᱢᱮᱱᱟ ᱠᱤ ᱡᱟᱦᱟᱱᱟᱜ ᱨᱮᱜᱮ ᱴᱮᱞᱮᱱᱴ ᱢᱮᱱᱟᱜ ᱛᱟᱢ, ᱟᱢ ᱡᱟᱦᱟᱸᱴᱟᱜ ᱯᱞᱮᱴᱯᱷᱚᱨᱢ ᱛᱮᱜᱮᱢ ᱩᱫᱩᱜ᱾ ᱛᱚ ᱚᱱᱟ ᱤᱭᱟᱹᱛᱮ ᱩᱱᱠᱤᱱᱤᱧ ᱢᱳᱴᱤᱵᱷᱮᱴ ᱠᱮᱫ ᱠᱤᱱᱟ ᱚᱱᱠᱟ ᱜᱮ ᱠᱤ ᱟᱵᱮᱱ ᱫᱚ ᱥᱟᱱᱛᱷᱟᱞᱤ ᱵᱷᱤᱰᱤᱭᱳ ᱛᱤᱱᱟᱹᱜ ᱵᱮᱱ ᱵᱮᱱᱟᱣ ᱠᱟᱫᱟ, ᱟᱹᱰᱤ ᱜᱟᱱ ᱵᱷᱤᱰᱤᱭᱳ ᱠᱤᱱ ᱵᱮᱱᱟᱣ ᱞᱮᱫᱟ ᱥᱟᱱᱛᱷᱟᱞᱤ, ᱚᱱᱟ ᱦᱚᱸᱧ ᱰᱤᱞᱤᱴ ᱦᱚᱪᱚ ᱠᱮᱫ ᱠᱤᱱᱟᱞᱤᱧ᱾ ᱥᱤᱨᱤᱯ ᱱᱚᱣᱟ ᱨᱮᱫᱚ ᱦᱤᱱᱫᱤ ᱰᱟᱞᱟ ᱵᱮᱱ᱾ ᱢᱟᱲᱟᱝ ᱥᱮᱫ ᱟᱜᱟᱨ ᱦᱤᱡᱩᱜ ᱠᱟᱱ ᱫᱤᱱ ᱨᱮ ᱥᱟᱱᱛᱷᱟᱞᱤ ᱪᱮᱱᱮᱞ ᱵᱮᱱ ᱵᱮᱱᱟᱣ ᱠᱷᱟᱱ ᱵᱮᱱ ᱵᱮᱱᱟᱣᱟ, ᱛᱚ ᱟᱨ ᱱᱚᱜᱼᱚᱭ ᱠᱤᱱ ᱵᱮᱱᱟᱣ ᱟᱠᱟᱫ ᱜᱮᱭᱟ ᱢᱤᱫᱴᱮᱱ, ᱯᱟᱣᱚᱱ ᱚᱧᱡᱚᱞᱤ ᱥᱟᱱᱛᱷᱟᱞᱤ ᱪᱮᱱᱮᱞ ᱦᱚᱸ ᱢᱮᱱᱟᱜ ᱛᱟᱹᱠᱤᱱᱟ᱾ ᱛᱚ ᱵᱟᱹᱭ ᱵᱟᱹᱭᱛᱮ ᱡᱟᱦᱟᱸ ᱞᱮᱠᱟ ᱟᱹᱞᱤᱧ ᱞᱤᱧ ᱢᱮᱛᱟᱜ ᱠᱤᱱ ᱛᱟᱦᱮᱱᱟ ᱠᱤ ᱚᱱᱠᱟ ᱠᱤᱱ ᱢᱮᱦᱱᱚᱛ ᱤᱫᱤ ᱠᱮᱫᱟ, ᱠᱩᱨᱩᱢᱩᱴᱩ ᱤᱫᱤ ᱠᱮᱫᱟ ᱠᱤᱱ, ᱟᱨ ᱱᱤᱛ ᱟᱹᱞᱤᱧ ᱞᱤᱧ ᱢᱮᱛᱟᱜ ᱠᱤᱱ ᱛᱟᱦᱮᱱᱟ 3 ᱢᱟᱹᱦᱱᱟᱹ ᱠᱮ ᱟᱱᱫᱟᱨ ᱨᱮ ᱟᱵᱮᱱ ᱴᱷᱮᱱ ᱯᱮᱢᱮᱱᱴ ᱦᱤᱡᱩᱜᱼᱟ, ᱟᱨ 2 ᱢᱟᱹᱦᱱᱟᱹ ᱟᱱᱫᱟᱨ ᱨᱮᱜᱮ ᱩᱱᱠᱤᱱ ᱴᱷᱮᱱ ᱯᱮᱢᱮᱱᱴ ᱦᱮᱡ ᱮᱱᱟ 50-60 ᱦᱟᱡᱟᱨ ᱴᱟᱠᱟ᱾ ᱩᱱᱠᱤᱱ ᱠᱟᱛᱷᱟ ᱠᱤᱱ ᱟᱸᱡᱚᱢ ᱠᱮᱫᱟ ᱟᱹᱞᱤᱧᱟᱜ, ᱟᱨ ᱚᱱᱠᱟ ᱜᱮᱠᱤᱱ ᱪᱟᱞᱟᱣ ᱮᱱᱛᱮ᱾ ᱟᱨ ᱠᱩᱨᱩᱢᱩᱴᱩ ᱞᱮᱠᱷᱟᱱ ᱫᱚ ᱩᱱᱠᱤᱱ ᱦᱚᱸ ᱵᱟᱝ, ᱡᱟᱦᱟᱸᱭ ᱜᱮᱵᱚᱱ ᱠᱩᱨᱩᱢᱩᱴᱩᱭ, ᱟᱢ ᱦᱚᱸ ᱚᱱᱟ ᱡᱟᱭᱜᱟ ᱨᱮᱢ ᱥᱮᱴᱮᱨ ᱫᱟᱲᱮᱭᱟᱜ ᱜᱮᱭᱟ᱾ ᱜᱟᱛᱮ ᱠᱚ, ᱱᱚᱣᱟ ᱠᱚᱫᱚ ᱤᱥᱤᱞᱤᱭᱮᱧ ᱞᱟᱹᱭᱮᱫ ᱠᱟᱱᱟ, ᱪᱮᱫᱟᱜ ᱥᱮ ᱱᱚᱣᱟ ᱵᱚᱱ ᱵᱩᱡᱷᱟᱹᱣ ᱢᱟ ᱠᱤ ᱛᱤᱱᱟᱹᱜ ᱠᱩᱨᱩᱢᱩᱴᱩ ᱠᱟᱛᱮ, ᱛᱤᱱᱟᱹᱜ ᱠᱚᱥᱴᱚ ᱡᱟᱞᱟ ᱥᱟᱦᱟᱣ ᱠᱟᱛᱮ ᱱᱚᱰᱮ ᱦᱟᱹᱵᱤᱡ ᱱᱩᱠᱤᱱ ᱠᱤᱱ ᱥᱮᱴᱮᱨ ᱠᱟᱱᱟ᱾ ᱟᱨ ᱟᱢ ᱫᱚ ᱩᱱᱠᱤᱱᱟᱜ ᱠᱩᱨᱩᱢᱩᱴᱩ, ᱩᱱᱠᱤᱱᱟᱜ ᱥᱟᱠᱥᱮᱥ ᱧᱮᱞᱛᱮ, ᱩᱱᱠᱤᱱᱟᱜ ᱢᱟᱲᱟᱝ ᱥᱮᱫ ᱪᱟᱞᱟᱜ, ᱩᱱᱠᱤᱱᱟᱜ ᱯᱷᱮᱢᱟᱥᱚᱜ ᱧᱮᱞᱛᱮ ᱟᱢᱮᱢ ᱡᱮᱞᱮᱱᱚᱜ ᱠᱟᱱᱟ᱾ ᱱᱚᱣᱟ ᱫᱚ ᱜᱟᱞᱟᱛ ᱠᱟᱛᱷᱟ ᱠᱟᱱᱟ ᱥᱮ? ᱦᱚᱲ ᱦᱚᱲ ᱢᱟᱵᱚᱱ ᱡᱮᱞᱮᱱᱚᱜ ᱠᱟᱱ, ᱛᱚ ᱪᱤᱠᱟᱛᱮ ᱢᱟᱲᱟᱝ ᱥᱮᱫ ᱵᱚᱱ ᱥᱮᱴᱮᱨᱚᱜᱼᱟ? ᱩᱱᱤ ᱵᱟᱲᱦᱟᱜ ᱠᱟᱱᱟᱭ ᱢᱟᱲᱟᱝ ᱥᱮᱫ, ᱛᱚ ᱩᱱᱤ ᱞᱟᱛᱟᱨ ᱥᱮᱫ ᱨᱮᱜᱮᱢ ᱠᱩᱨᱩᱢᱩᱴᱩᱭᱟ, ᱛᱚ ᱯᱷᱤᱨ ᱪᱤᱠᱟᱛᱮᱵᱚᱱ ᱢᱟᱲᱟᱝ ᱥᱮᱫ ᱵᱚᱱ ᱥᱮᱴᱮᱨ ᱫᱟᱲᱮᱭᱟᱜᱼᱟ? ᱩᱱᱤ ᱥᱟᱯᱳᱨᱴ ᱫᱚᱨᱠᱟᱨ᱾ ᱟᱵᱚ ᱫᱚ ᱦᱚᱲ ᱦᱚᱲ ᱫᱚ, ᱪᱚᱞᱚ, ᱦᱚᱲ ᱠᱚᱲᱟ ᱜᱤᱫᱽᱨᱟᱹ ᱤᱱᱟᱹᱜ ᱵᱮᱥ ᱦᱤᱱᱫᱤ ᱠᱚᱱᱴᱮᱱᱴ ᱵᱮᱱᱟᱣ ᱠᱟᱛᱮ ᱤᱱᱟᱹᱜ ᱢᱟᱲᱟᱝ ᱥᱮᱫ ᱥᱮᱴᱮᱨᱚᱜ ᱠᱟᱱ ᱛᱟᱵᱚᱱᱟ, ᱛᱚ ᱩᱱᱤ ᱵᱚᱱ ᱥᱟᱯᱳᱨᱴ ᱟᱭ ᱢᱟ᱾ ᱢᱮᱱᱠᱷᱟᱱ ᱵᱟᱝ, ᱟᱵᱚ ᱫᱚ ᱚᱱᱠᱟ ᱫᱚ ᱵᱟᱝ ᱦᱩᱭᱩᱜᱼᱟ᱾ ᱡᱟᱦᱟᱸᱭ ᱥᱳᱥᱟᱞ ᱢᱤᱰᱤᱭᱟ ᱨᱮ ᱢᱟᱲᱟᱝ ᱥᱮᱫ ᱪᱟᱞᱟᱜ ᱠᱟᱱᱟ, ᱩᱱᱤ ᱡᱟᱦᱟᱸ ᱞᱮᱠᱟᱛᱮ ᱧᱩᱨᱩᱭᱮᱢ, ᱚᱱᱟ ᱨᱮᱱᱟᱜ ᱵᱚᱱ ᱠᱩᱨᱩᱢᱩᱴᱩᱭᱮᱫᱟ᱾ ᱠᱟᱹᱦᱤ ᱱᱟ ᱠᱟᱹᱦᱤ ᱱᱚᱣᱟ ᱨᱮᱱᱟᱜ ᱱᱚᱛᱤᱡᱟ ᱠᱟᱱ ᱜᱮᱭᱟ ᱱᱚᱣᱟ ᱠᱚᱫᱚ᱾ ᱩᱱᱤᱭᱟᱜ ᱜᱨᱳᱛᱷ ᱧᱮᱞᱛᱮ ᱥᱮ ᱩᱱᱤᱭᱟᱜ ᱡᱟᱦᱟᱸ ᱧᱮᱞᱛᱮ ᱩᱱᱠᱤᱱ ᱥᱟᱶᱛᱮ ᱡᱟᱱᱞᱮᱣᱟ ᱦᱟᱢᱞᱟ ᱦᱩᱭᱩᱜ ᱠᱟᱱᱟ᱾ ᱟᱨ ᱫᱚᱥᱟᱨ ᱠᱟᱛᱷᱟ, ᱱᱚᱣᱟ ᱦᱚᱸ ᱢᱤᱫᱴᱮᱱ ᱠᱟᱛᱷᱟ ᱢᱮᱱ ᱥᱟᱱᱟᱧᱟ ᱠᱤ ᱡᱟᱦᱟᱸᱭ ᱜᱮ ᱱᱚᱣᱟᱭ ᱠᱟᱹᱢᱤ ᱠᱟᱜ, ᱩᱱᱠᱩ ᱠᱚᱢᱤᱴᱤ ᱠᱚᱲᱟ ᱦᱚᱸ ᱩᱱᱤ ᱠᱚᱲᱟ ᱟᱲᱟᱜ ᱵᱟᱝ ᱫᱚᱨᱠᱟᱨ᱾ ᱩᱱᱤ ᱠᱚᱴᱷᱤᱱ ᱥᱟᱡᱟ ᱮᱢᱟᱭ ᱯᱮ, ᱮᱜᱮᱨ ᱯᱮ, ᱡᱟᱦᱟᱸᱭ ᱧᱩᱛᱩᱢ ᱛᱮ, ᱡᱟᱦᱟᱸᱭ ᱦᱚᱛᱮ ᱛᱮ ᱟᱯᱮᱭᱟᱜ ᱯᱷᱩᱴᱵᱚᱞ ᱴᱟᱺᱰᱤ ᱵᱚᱫᱱᱟᱢᱚᱜ ᱠᱟᱱᱟ, ᱛᱚ ᱩᱱᱤ ᱠᱚᱴᱷᱤᱱ ᱥᱟᱡᱟ ᱮᱢᱟᱭ ᱯᱮ᱾ ᱟᱨ ᱡᱩᱫᱤ ᱩᱱᱤ ᱵᱟᱢ ᱥᱟᱡᱟᱣ ᱮᱢᱟᱭᱟ, ᱚᱱᱠᱟ ᱜᱮᱢ ᱟᱲᱟᱜ ᱠᱟᱭᱟ, ᱛᱚ ᱦᱤᱡᱩᱜ ᱠᱟᱱ ᱫᱤᱱ ᱨᱮ ᱢᱟᱲᱟᱝ ᱥᱮᱫ ᱦᱚᱸ ᱟᱨᱦᱚᱸ ᱮᱴᱟᱜ ᱠᱩᱲᱤ ᱜᱤᱫᱽᱨᱟᱹ ᱥᱟᱶᱛᱮ, ᱟᱵᱚ ᱠᱚᱨᱮᱱ ᱢᱤᱥᱨᱟ, ᱟᱯᱮ ᱠᱚᱨᱮᱱ ᱢᱤᱥᱨᱟ ᱥᱟᱶᱛᱮ ᱦᱚᱸᱛᱚ ᱱᱚᱝᱠᱟᱭ ᱠᱟᱹᱢᱤ ᱫᱟᱲᱮᱭᱟᱜᱼᱟ ᱩᱱᱤ᱾ ᱪᱮᱫᱟᱜ ᱥᱮ ᱩᱱᱤ ᱱᱚᱝᱠᱟᱱ ᱜᱟᱹᱞᱛᱤ ᱨᱮᱱᱟᱜ ᱥᱟᱡᱟ ᱜᱮ ᱵᱟᱢ ᱮᱢᱟᱭᱟ, ᱛᱚ ᱦᱤᱡᱩᱜ ᱠᱟᱱ ᱫᱤᱱ ᱨᱮ ᱱᱚᱝᱠᱟᱱ ᱜᱟᱹᱞᱛᱤ ᱟᱨᱦᱚᱸ ᱵᱟᱨ ᱵᱟᱨᱮ ᱠᱟᱹᱢᱤᱭᱟᱭ᱾ ᱪᱮᱫᱟᱜ ᱥᱮ ᱩᱱᱤ ᱵᱩᱡᱟᱭ ᱠᱤ ᱡᱟᱦᱟᱱᱟᱜ ᱜᱤᱧ ᱪᱤᱠᱟᱹᱭᱟ, ᱠᱷᱩᱫ ᱛᱚ ᱪᱮᱫ ᱦᱚᱸ ᱵᱟᱝ ᱪᱤᱠᱟᱹ ᱞᱮᱱᱟ᱾ ᱟᱨ ᱚᱱᱠᱟᱛᱮ ᱢᱟᱲᱟᱝ ᱥᱮᱫ ᱟᱨᱦᱚᱸ ᱩᱱᱤ ᱫᱟᱲᱮ ᱧᱟᱢᱟ, ᱟᱨᱦᱚᱸ ᱱᱚᱝᱠᱟᱱ ᱜᱷᱚᱴᱚᱱᱟ ᱩᱱᱤ ᱟᱨᱦᱚᱸ ᱱᱚᱝᱠᱟ ᱵᱮᱵᱟᱹᱲᱤᱡ ᱮ ᱠᱟᱹᱢᱤᱭᱟ ᱮᱴᱟᱜ ᱢᱤᱥᱨᱟ ᱠᱚ ᱥᱟᱶᱛᱮ᱾ ᱟᱨ ᱜᱟᱛᱮ ᱠᱚ, ᱯᱟᱣᱟᱱ ᱱᱚᱣᱟ ᱦᱚᱸᱭ ᱞᱟᱹᱭᱮᱫ ᱠᱟᱱ ᱛᱟᱦᱮᱱᱟᱭ, ᱵᱟᱝᱢᱟ ᱦᱟᱱᱟ ᱱᱚᱣᱟ ᱥᱳᱥᱟᱞ ᱢᱤᱰᱤᱭᱟ ᱵᱟᱨᱮ ᱛᱮᱦᱚᱸ ᱦᱟᱱᱟ ᱱᱚᱣᱟ ᱠᱚ ᱮᱜᱮᱨ ᱠᱤᱫᱤᱧᱟ ᱠᱤ ᱪᱮᱫ ᱦᱚᱸ ᱵᱟᱢ ᱪᱤᱠᱟ ᱫᱟᱲᱮᱭᱟᱜᱼᱟ, ᱱᱚᱣᱟ ᱫᱚ ᱪᱮᱫ ᱦᱚᱸ ᱵᱟᱝ ᱦᱩᱭᱩᱜᱼᱟ᱾ ᱮ ᱵᱚᱭᱦᱟ, ᱪᱮᱫ ᱦᱚᱸ ᱵᱟᱭ ᱪᱤᱠᱟ ᱫᱟᱲᱮᱭᱟᱜᱼᱟ, ᱠᱚᱢ ᱥᱮ ᱠᱚᱢ ᱟᱭᱟᱜ ᱞᱟᱡ ᱛᱚ ᱟᱹᱥᱩᱞᱮᱫ ᱠᱟᱱᱟᱭ, ᱥᱮ ᱟᱢᱮᱢ ᱮᱢᱟᱭ ᱠᱟᱱᱟ ᱡᱚᱢ? ᱩᱱᱤ ᱵᱟᱢ ᱮᱢᱟᱭ ᱠᱟᱱᱟ ᱥᱮ? ᱛᱚ ᱯᱷᱤᱨ ᱩᱱᱤ ᱡᱟᱦᱟᱱᱟᱜ ᱜᱮ ᱪᱤᱠᱟᱹᱭ ᱟᱭᱟᱜ ᱨᱩᱡᱤ ᱨᱩᱴᱤ ᱞᱟᱹᱜᱤᱫ, ᱟᱭᱟᱜ ᱞᱟᱡ ᱟᱹᱥᱩᱞ ᱞᱟᱹᱜᱤᱫ, ᱚᱱᱟ ᱫᱚ ᱡᱟᱹᱞᱟᱹᱱ ᱫᱚ ᱪᱮᱫᱟᱜ? ᱛᱚ ᱡᱚᱛᱚ ᱦᱚᱲ ᱴᱷᱮᱱ ᱢᱩᱪᱟᱹᱫ ᱨᱮ ᱱᱮᱦᱚᱨ ᱢᱮᱱᱟᱜᱼᱟ ᱠᱤ ᱡᱟᱦᱟᱸᱭᱟᱜ ᱜᱨᱳᱛᱷ ᱧᱮᱞᱛᱮ ᱟᱵᱚ ᱵᱟᱝᱵᱚᱱ ᱡᱟᱹᱞᱟᱹᱱᱚᱜ ᱢᱟ, ᱟᱵᱚ ᱦᱚᱸ ᱩᱱᱤ ᱞᱮᱠᱟ ᱵᱚᱱ ᱠᱩᱨᱩᱢᱩᱴᱩᱭ ᱢᱟ᱾ ᱪᱮᱫᱟᱜ ᱥᱮ ᱡᱩᱫᱤ ᱯᱟᱣᱟᱱ ᱟᱧᱡᱚᱞᱤ ᱠᱤᱱ ᱠᱚᱨᱟᱣ ᱫᱟᱲᱮᱭᱟᱜᱼᱟ, ᱛᱚ ᱟᱢ ᱦᱚᱸᱢ ᱠᱚᱨᱟᱣ ᱫᱟᱲᱮᱭᱟᱜᱼᱟ, ᱤᱧ ᱦᱚᱸᱧ ᱠᱚᱨᱟᱣ ᱫᱟᱲᱮᱭᱟᱜᱼᱟ, ᱥᱟᱱᱟᱢ ᱦᱚᱲ ᱚᱱᱠᱟ ᱵᱚᱱ ᱵᱮᱱᱟᱣ ᱫᱟᱲᱮᱭᱟᱜᱼᱟ ᱵᱷᱤᱰᱤᱭᱳ, ᱟᱨ ᱥᱟᱱᱟᱢ ᱦᱚᱲ ᱯᱷᱮᱢᱟᱥ ᱫᱟᱲᱮᱭᱟᱜ ᱟᱢ᱾ ᱢᱮᱱᱠᱷᱟᱱ ᱟᱢ ᱫᱚ ᱵᱟᱝ, ᱠᱩᱨᱩᱢᱩᱴᱩ ᱫᱚ ᱵᱟᱢ ᱫᱷᱮᱭᱟᱱᱟ᱾ ᱟᱢ ᱫᱚ ᱮᱴᱟᱜ ᱦᱚᱲᱟᱜ ᱡᱟᱦᱟᱸᱭ ᱠᱚ ᱢᱟᱲᱟᱝ ᱥᱮᱫ ᱠᱩᱨᱩᱢᱩᱴᱩ ᱠᱟᱛᱮ ᱠᱚ ᱢᱟᱲᱟᱝ ᱥᱮᱫ ᱠᱚ ᱥᱮᱴᱮᱨᱚᱜ ᱠᱟᱱᱟ, ᱞᱟᱦᱟ ᱥᱮᱫ ᱠᱚ ᱜᱨᱳᱛᱷᱚᱜ ᱠᱟᱱᱟ, ᱩᱱᱠᱩ ᱧᱩᱨᱩ ᱨᱮᱱᱟᱜ ᱮᱢ ᱠᱩᱨᱩᱢᱩᱴᱩᱭᱟ᱾ ᱩᱱᱠᱩᱢ ᱫᱟᱞ ᱠᱚᱣᱟ, ᱛᱚᱞ ᱠᱚᱣᱟᱢ, ᱫᱷᱟᱢᱠᱟᱣ ᱠᱚᱣᱟᱢ᱾ ᱱᱚᱝᱠᱟ ᱪᱮᱫᱟᱜ ᱦᱩᱭᱩᱜ ᱠᱟᱱᱟ ᱟᱵᱚ ᱦᱚᱲ ᱦᱚᱲ ᱛᱟᱞᱟ ᱨᱮᱜᱮ? ᱟᱨ ᱥᱟᱶᱛᱮ ᱱᱚᱣᱟ ᱜᱷᱚᱴᱚᱱᱟ ᱟᱨ ᱢᱤᱫᱴᱮᱱ ᱟᱸᱡᱚᱢ ᱧᱟᱢ ᱮᱱᱟ ᱮᱱᱦᱤᱞᱳᱜ ᱜᱮ᱾ ᱱᱚᱰᱮ ᱢᱟ ᱟᱵᱚ ᱦᱚᱲ ᱦᱚᱲ ᱜᱮᱵᱚᱱ ᱛᱟᱯᱟᱢᱚᱜ ᱠᱟᱱ, ᱟᱨ ᱮᱱᱦᱤᱞᱳᱜ ᱜᱮ ᱦᱟᱸᱰᱮ ᱡᱟᱢᱛᱟᱲᱟ ᱥᱩᱨ ᱨᱮ ᱜᱟᱭᱪᱷᱟᱸᱫᱽ ᱨᱮᱠᱚ ᱢᱮᱱᱮᱫ ᱠᱟᱱᱟ, ᱢᱤᱫᱴᱮᱱ ᱥᱟᱱᱛᱷᱟᱞ ᱠᱚᱲᱟ ᱢᱤᱫᱴᱮᱱ ᱜᱤᱫᱽᱨᱟᱹᱭ ᱵᱚᱞᱚᱭᱮᱱᱟ ᱵᱟᱭᱤᱠ ᱨᱮ᱾ ᱜᱤᱫᱽᱨᱟᱹᱣᱟᱜ ᱜᱟᱹᱞᱛᱤ ᱜᱮ ᱛᱟᱦᱮᱸ ᱠᱟᱱᱟ, ᱢᱮᱱᱠᱷᱟᱱ ᱥᱟᱱᱛᱷᱟᱞ ᱠᱚᱲᱟ ᱫᱚᱢᱮ ᱠᱚ ᱫᱟᱞ ᱥᱤᱨᱟᱹᱵᱚᱨᱚ ᱪᱟᱵᱟ ᱠᱮᱫᱮᱭᱟ ᱢᱟᱭᱟᱝ ᱛᱮ᱾ ᱛᱚ ᱟᱵᱚ ᱦᱚᱲ ᱦᱚᱲ ᱵᱚᱱ ᱛᱟᱯᱟᱢᱚᱜ ᱠᱷᱟᱱ ᱫᱤᱠᱩ ᱴᱷᱮᱱ ᱠᱷᱚᱱ ᱦᱚᱲ ᱪᱤᱠᱟᱹᱛᱮ ᱥᱩᱨᱚᱠᱪᱷᱟ ᱵᱚᱱ ᱮᱢ ᱫᱟᱲᱮᱭᱟᱠᱚᱣᱟ, ᱪᱤᱠᱟᱹᱛᱮ ᱵᱚᱱ ᱜᱚᱲᱚ ᱫᱟᱲᱮᱭᱟᱠᱚᱣᱟ? ᱛᱚ ᱱᱚᱝᱠᱟ ᱟᱵᱚ ᱦᱚᱲ ᱦᱚᱲ ᱜᱮ ᱛᱟᱯᱟᱢ ᱵᱟᱝ ᱠᱟᱛᱮ ᱮᱠ ᱫᱩᱥᱨᱮ ᱵᱚᱱ ᱜᱚᱲᱚ ᱡᱚᱝᱚᱜ ᱢᱟ᱾ ᱛᱚᱵᱮ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱠᱟᱱ ᱛᱟᱵᱚᱱᱟ᱾ ᱥᱟᱱᱟᱢ ᱠᱚᱜᱮ ᱢᱩᱪᱟᱹᱫ ᱡᱚᱦᱟᱨ᱾